ᱠᱟᱱᱟ, ᱡᱟᱦᱟᱸ ᱫᱚ ᱟᱹᱞᱤᱧᱤᱡ ᱦᱚᱲ ᱛᱮᱦᱮᱧ ᱡᱮᱞ ᱨᱮ ᱢᱮᱱᱟᱭᱟ᱾ ᱠᱟᱨᱚᱱ ᱟᱨ ᱱᱚᱣᱟ 7 ᱛᱟᱹᱨᱤᱠᱷ ᱡᱟᱦᱟᱸ ᱫᱚ ᱠᱳᱨᱴ ᱯᱚᱨᱡᱚᱱᱛᱚ ᱜᱮ ᱵᱟᱠᱚ ᱥᱮᱴᱮᱨ ᱞᱮᱫᱮᱭᱟ, ᱢᱮᱱᱠᱷᱟᱱ ᱚᱱᱟ ᱧᱤᱫᱟᱹ ᱥᱮ ᱪᱮᱫ ᱟᱸᱡᱚᱢ ᱠᱮᱫᱟᱞᱤᱧ ᱡᱮ ᱟᱨᱚ ᱥᱚᱵᱚᱝ ᱢᱩᱞᱩᱠ ᱨᱤᱱᱤᱡ ᱢᱩᱞᱩᱠ ᱯᱟᱨᱜᱟᱱᱟ ᱵᱟᱵᱟ ᱢᱤᱴᱷᱩᱱ ᱢᱩᱨᱢᱩ ᱟᱭᱢᱟ ᱫᱤᱱ ᱞᱟᱦᱟ ᱨᱮᱜᱮ ᱠᱚ ᱡᱮᱦᱮᱞ ᱠᱮᱫᱮᱭᱟ, ᱢᱮᱱᱠᱷᱟᱱ ᱱᱤᱛ ᱫᱷᱟᱹᱵᱤᱡ ᱵᱟᱝ ᱠᱚ ᱟᱲᱟᱜ ᱮ ᱠᱟᱱᱟ᱾ ᱟᱨ ᱱᱚᱣᱟ ᱠᱚ ᱤᱫᱤ ᱠᱟᱛᱮ ᱜᱮ ᱯᱟᱨᱜᱟᱱᱟ ᱟᱭᱳ ᱢᱤᱫ ᱠᱟᱛᱷᱟᱭ ᱢᱮᱱ ᱮᱫᱟᱭ, ᱡᱟᱦᱟᱸ ᱫᱚ ᱨᱟᱜ ᱨᱟᱜ ᱛᱮ ᱢᱮᱱ ᱮᱫᱟᱭ ᱡᱮ ᱡᱩᱫᱤ ᱯᱟᱨᱜᱟᱱᱟ ᱵᱟᱵᱟ ᱵᱟᱝ ᱠᱚ ᱟᱲᱟᱜ ᱮᱭᱟ, ᱮᱱᱠᱷᱟᱱ ᱫᱚ ᱟᱞᱮ ᱥᱚᱝᱥᱟᱨ ᱪᱤᱠᱟᱹ ᱛᱮᱞᱮ ᱪᱟᱹᱞᱩᱭᱟ? ᱠᱟᱹᱴᱤᱡ ᱠᱟᱹᱴᱤᱡ ᱜᱤᱫᱽᱨᱟᱹ ᱠᱚ ᱢᱮᱱᱟᱜ ᱠᱚᱣᱟ, ᱱᱩᱠᱩ ᱪᱤᱠᱟᱹ ᱞᱮᱠᱟᱛᱤᱧ ᱚᱞᱚᱜ ᱯᱟᱲᱦᱟᱣ ᱦᱚᱪᱚ ᱠᱚᱣᱟ? ᱱᱚᱝᱠᱟᱱᱟᱜ ᱠᱟᱛᱷᱟ ᱠᱚ ᱨᱟᱜ ᱨᱟᱜ ᱛᱮ ᱢᱮᱱ ᱮᱫᱟᱭ᱾ ᱜᱷᱚᱴᱱᱟ ᱟᱭᱢᱟ ᱦᱚᱲ ᱜᱮᱵᱚᱱ ᱵᱟᱲᱟᱭ ᱜᱮᱭᱟ ᱪᱮᱫ ᱜᱷᱚᱴᱱᱟ ᱠᱟᱱᱟ, ᱮᱱᱛᱮ ᱨᱮᱦᱚᱸ ᱦᱚᱯᱚᱱ ᱢᱟᱪᱷᱟ ᱛᱮ ᱥᱮ ᱥᱚᱨᱴ ᱛᱤᱧ ᱢᱮᱛᱟ ᱵᱚᱱ ᱠᱟᱱᱟ ᱡᱮ ᱜᱷᱚᱴᱱᱟ ᱱᱚᱝᱠᱟ ᱛᱟᱦᱮᱸ ᱠᱟᱱᱟ ᱡᱮ ᱥᱚᱵᱚᱝ ᱢᱩᱞᱩᱠ ᱨᱮᱱᱟᱜ ᱢᱤᱫᱴᱟᱝ ᱚᱧᱪᱚᱞ ᱚᱯᱷᱤᱥ ᱨᱮ, ᱫᱚᱥᱚᱜᱨᱟᱢ ᱯᱩᱱ ᱞᱮᱠᱷᱟ ᱚᱧᱪᱚᱞ ᱚᱯᱷᱤᱥ ᱨᱮ ᱚᱞᱪᱤᱠᱤ ᱛᱮᱠᱚ ᱚᱞ ᱞᱮᱫ ᱛᱟᱦᱮᱸᱫ᱾ ᱢᱮᱱᱠᱷᱟᱱ ᱨᱟᱡᱽᱟᱹᱨᱤ ᱨᱮᱭᱟᱜ ᱢᱟᱫᱟᱫ ᱛᱮ ᱥᱮ ᱨᱟᱡᱽᱟᱹᱨᱤ ᱨᱮᱭᱟᱜ ᱜᱚᱲᱚ ᱥᱚᱯᱚᱦᱚᱫ ᱛᱮ ᱚᱱᱟ ᱚᱞᱪᱤᱠᱤ ᱚᱞ ᱠᱚ ᱯᱩᱪᱷᱟᱹᱣ ᱠᱮᱫᱟ, ᱱᱚᱝᱠᱟ ᱜᱮ ᱦᱟᱸᱜ ᱵᱟᱲᱟᱭ ᱟᱠᱟᱱᱟ᱾ ᱟᱨ ᱚᱱᱟ ᱠᱚ ᱯᱨᱚᱴᱮᱥᱴ ᱥᱮ ᱚᱱᱟ ᱠᱚᱨᱮᱱᱟᱜ ᱯᱨᱚᱛᱤᱵᱟᱫ ᱠᱟᱛᱮ ᱜᱮ ᱢᱤᱫᱴᱟᱝ ᱠᱚ ᱪᱟᱞᱟᱣ ᱞᱮᱱ ᱛᱟᱦᱮᱸᱱᱟ ᱚᱧᱪᱚᱞ ᱚᱯᱷᱤᱥ ᱨᱮ᱾ ᱢᱮᱱᱠᱷᱟᱱ ᱟᱭᱳ ᱦᱚᱲ ᱪᱮᱛᱟᱱ ᱨᱮ ᱱᱟᱦᱟᱪᱟᱨ ᱦᱩᱭᱱᱟ, ᱚᱱᱟ ᱥᱟᱶᱛᱮ ᱡᱟᱦᱟᱸ ᱢᱟᱹᱡᱷᱤ ᱵᱟᱵᱟ ᱠᱚᱠᱚ ᱥᱮᱱ ᱞᱮᱱ ᱛᱟᱦᱮᱸᱱᱟ ᱩᱱᱠᱩᱣᱟᱜ ᱥᱟᱥᱟᱝ ᱫᱟᱦᱲᱤ ᱠᱚᱠᱚ ᱢᱟᱱᱮ ᱪᱟᱯᱟᱫ ᱜᱤᱰᱤ ᱠᱮᱫ ᱛᱟᱠᱚᱣᱟ ᱠᱚ᱾ ᱢᱮᱱᱠᱷᱟᱱ ᱱᱚᱣᱟ ᱠᱚ ᱤᱫᱤ ᱠᱟᱛᱮ ᱜᱮ ᱡᱟᱦᱟᱸ ᱫᱚ 13 ᱚᱠᱴᱳᱵᱚᱨ ᱢᱤᱫᱴᱟᱝ ᱢᱟᱨᱟᱝ ᱧᱚᱜᱟᱜ ᱨᱟᱸᱜᱟᱣᱱᱟ ᱡᱚᱢᱮᱞᱟᱭ ᱢᱤᱪᱷᱤᱞ ᱠᱚ ᱥᱟᱯᱲᱟᱣ ᱞᱮᱫ ᱛᱟᱦᱮᱸᱫ᱾ ᱟᱨ ᱚᱱᱟ ᱨᱮᱱᱟᱜ ᱡᱟᱦᱟᱸ ᱟᱹᱭᱩᱨ ᱨᱮᱠᱤᱱ ᱛᱟᱦᱮᱸ ᱠᱟᱱᱟ ᱥᱮ ᱚᱱᱟ ᱡᱟᱦᱟᱸ ᱠᱤᱱ ᱞᱤᱰ ᱮᱫ ᱛᱟᱦᱮᱸᱫ ᱠᱤᱱ, ᱩᱱᱠᱤᱱ ᱫᱚᱠᱤᱱ ᱛᱟᱦᱮᱸ ᱠᱟᱱᱟ ᱥᱚᱵᱚᱝ ᱢᱩᱞᱩᱠ ᱨᱤᱱᱤᱡ ᱢᱩᱞᱩᱠ ᱯᱟᱨᱜᱟᱱᱟ ᱵᱟᱵᱟ, ᱡᱟᱦᱟᱸ ᱫᱚ ᱢᱤᱴᱷᱩᱱ ᱢᱩᱨᱢᱩ᱾ ᱟᱨ ᱩᱱ ᱚᱠᱛᱚ ᱜᱮ ᱱᱚᱣᱟ ᱦᱚᱸ ᱵᱟᱲᱟᱭᱮᱱᱟ ᱡᱮ ᱩᱱ ᱦᱤᱞᱳᱜ ᱜᱮ ᱚᱧᱪᱚᱞ ᱚᱯᱷᱤᱥ ᱥᱮᱸᱜᱮᱞ ᱠᱚ ᱫᱷᱚᱨᱟᱣ ᱠᱮᱫᱟ᱾ ᱢᱮᱱᱠᱷᱟᱱ ᱚᱠᱚᱭ ᱠᱚ ᱫᱷᱚᱨᱟᱣ ᱠᱮᱫᱟ ᱚᱱᱟ ᱫᱚ ᱵᱩᱴᱟᱹ ᱥᱟᱺᱦᱤᱡ ᱵᱟᱝ ᱵᱟᱲᱟᱭ ᱟᱠᱟᱱᱟ᱾ ᱢᱮᱱᱠᱷᱟᱱ ᱚᱧᱪᱚᱞ ᱚᱯᱷᱤᱥ ᱨᱮ ᱥᱮᱸᱜᱮᱞ ᱠᱚᱠᱚ ᱫᱷᱚᱨᱟᱣ ᱠᱮᱫᱟ᱾ ᱟᱨ ᱚᱱᱟ ᱠᱚ ᱤᱫᱤ ᱠᱟᱛᱮ ᱜᱮ ᱴᱤᱮᱢᱥᱤ ᱨᱮᱱ ᱡᱟᱦᱟᱸ ᱦᱟᱸᱜ ᱱᱮᱛᱟ ᱠᱚᱠᱚ ᱛᱟᱦᱮᱸ ᱠᱟᱱᱟ ᱥᱮ ᱴᱤᱮᱢᱥᱤ ᱨᱮᱱ ᱡᱟᱦᱟᱸ ᱠᱟᱹᱢᱤᱭᱟᱹ ᱠᱚᱠᱚ ᱛᱟᱦᱮᱸ ᱠᱟᱱᱟ, ᱩᱱᱠᱩ ᱰᱟᱦᱟᱨ ᱨᱮᱠᱚ ᱟᱬᱜᱚᱭᱮᱱᱟ ᱟᱨ ᱢᱤᱫᱴᱟᱝ ᱢᱟᱨᱟᱝ ᱧᱚᱜᱟᱜ ᱢᱤᱪᱷᱤᱞ ᱠᱮᱫᱟ ᱠᱚ ᱟᱨ ᱠᱚ ᱞᱟᱹᱭ ᱠᱮᱫᱟ ᱡᱮ ᱥᱚᱵᱚᱝ ᱢᱩᱞᱩᱠ ᱨᱤᱱᱤᱡ ᱡᱟᱦᱟᱸ ᱢᱩᱞᱩᱠ ᱯᱟᱨᱜᱟᱱᱟ ᱵᱟᱵᱟ ᱱᱩᱭ ᱮᱨᱮᱥᱴ ᱮ ᱫᱚᱨᱠᱟᱨ᱾ ᱚᱱᱟ ᱞᱮᱠᱟ ᱛᱮᱜᱮ ᱮᱨᱮᱥᱴ ᱠᱮᱫᱮᱭᱟ ᱠᱚ᱾ ᱢᱮᱱᱠᱷᱟᱱ ᱱᱤᱛ ᱫᱷᱟᱹᱵᱤᱡ ᱛᱮ ᱥᱚᱵᱚᱝ ᱢᱩᱞᱩᱠ ᱨᱤᱱᱤᱡ ᱢᱩᱞᱩᱠ ᱯᱟᱨᱜᱟᱱᱟ ᱵᱟᱵᱟ ᱵᱟᱝ ᱠᱚ ᱟᱲᱟᱜ ᱮ ᱠᱟᱱᱟ᱾ ᱟᱨ ᱱᱚᱣᱟ ᱠᱚ ᱤᱫᱤ ᱠᱟᱛᱮ ᱜᱮ ᱡᱟᱦᱟᱸ ᱫᱚ 11 ᱱᱚᱵᱷᱮᱢᱵᱚᱨ ᱢᱤᱫᱴᱟᱝ ᱢᱟᱨᱟᱝ ᱧᱚᱜᱟᱜ ᱨᱟᱸᱜᱟᱣᱱᱟ ᱡᱚᱢᱮᱞᱟᱭ ᱢᱤᱪᱷᱤᱞ ᱦᱟᱸᱜ ᱠᱚ ᱥᱟᱯᱲᱟᱣ ᱮᱫᱟ ᱠᱚ᱾ ᱟᱨ ᱱᱚᱣᱟ ᱠᱚ ᱤᱫᱤ ᱠᱟᱛᱮ ᱜᱮ ᱨᱟᱜ ᱨᱟᱜ ᱛᱮ ᱡᱟᱦᱟᱸ ᱫᱚ ᱯᱟᱨᱜᱟᱱᱟ ᱟᱭᱳ ᱪᱮᱫ ᱮ ᱢᱮᱱ ᱮᱫᱟᱭ, ᱫᱮᱞᱟ ᱮᱱᱠᱷᱟᱱ ᱚᱱᱟᱧ ᱵᱟᱲᱟᱭ ᱦᱚᱪᱚ ᱞᱮᱵᱚᱱ ᱜᱮ᱾ ᱚᱱᱟ ᱛᱟᱭᱚᱢ ᱦᱟᱸᱜ ᱱᱚᱣᱟ ᱠᱚ ᱤᱫᱤ ᱠᱟᱛᱮ ᱟᱨᱦᱚᱸ ᱠᱟᱛᱷᱟᱧ ᱢᱮᱛᱟ ᱵᱚᱱᱟ᱾ ᱛᱮᱦᱮᱧ 13 ᱛᱟᱹᱨᱤᱠᱷ ᱱᱚᱣᱟ ᱜᱷᱚᱴᱚᱱᱟ ᱜᱷᱚᱴᱟᱜ ᱯᱚᱨᱮ ᱡᱟᱦᱟᱸ ᱜᱷᱚᱴᱚᱱᱟ ᱜᱷᱚᱴᱟᱣ ᱠᱟᱱᱟ, ᱡᱚᱛᱚ ᱜᱮᱯᱮ ᱟᱸᱡᱚᱢ ᱟᱠᱟᱫᱼᱟ ᱱᱤᱥᱪᱚᱭ, ᱥᱳᱥᱟᱞ ᱢᱤᱰᱤᱭᱟ ᱠᱚᱨᱮ ᱯᱮ ᱧᱮᱞ ᱟᱠᱟᱫᱟ, ᱡᱟᱦᱟᱸ ᱫᱚ ᱟᱹᱞᱤᱧᱤᱡ ᱦᱚᱲ ᱛᱮᱦᱮᱧ ᱡᱮᱞ ᱨᱮ ᱢᱮᱱᱟᱭᱟ᱾ ᱠᱟᱨᱚᱱ ᱟᱨ ᱱᱚᱣᱟ ᱠᱟᱹᱢᱤ ᱵᱟᱭ ᱠᱟᱹᱢᱤ ᱟᱠᱟᱫ ᱨᱮᱦᱚᱸ ᱱᱮᱛᱨᱤᱛᱵᱚ ᱮᱢ ᱞᱮᱫᱼᱟᱭ ᱥᱩᱫᱷᱩ᱾ ᱱᱮᱛᱨᱤᱛᱵᱚ ᱮᱢ ᱠᱟᱛᱮ ᱨᱮᱦᱚᱸ ᱛᱮᱦᱮᱧ ᱱᱚᱣᱟ ᱡᱮᱞ ᱨᱮ ᱢᱮᱱᱟᱭ᱾ ᱠᱟᱨᱚᱱ ᱟᱵᱚᱱᱤᱡ ᱠᱷᱚᱲᱜᱚᱯᱩᱨ ᱛᱚᱞᱟᱴ ᱟᱨ ᱡᱟᱦᱟᱸᱭ ᱮᱥᱯᱤ ᱥᱟᱦᱮᱵ ᱛᱟᱵᱚᱱ, ᱱᱚᱣᱟ ᱜᱮ ᱟᱥᱥᱟᱥ ᱠᱤᱱ ᱮᱢᱟᱫᱮ ᱛᱟᱦᱮᱸᱫ ᱡᱮ ᱱᱤᱡᱮᱛᱮ ᱫᱷᱚᱨᱟ ᱮᱢ ᱞᱮᱠᱷᱟᱱᱮ, ᱡᱟᱦᱟᱸ ᱚᱱᱟ ᱫᱚ 8 ᱫᱤᱱ ᱢᱚᱫᱽᱫᱷᱮ ᱠᱤᱱ ᱚᱰᱚᱝ ᱟᱹᱜᱩ ᱫᱟᱲᱮᱭᱟᱭᱟ᱾ ᱚᱱᱟ ᱠᱷᱟᱹᱛᱤᱨ ᱟᱞᱮ ᱦᱚᱸ ᱡᱚᱛᱚ ᱥᱟᱯᱳᱨᱴ ᱞᱮ ᱮᱢ ᱞᱮᱜᱼᱟ ᱡᱮ ᱴᱷᱤᱠ ᱜᱮᱭᱟ, ᱛᱚᱵᱮ 8 ᱫᱤᱱ ᱢᱚᱫᱽᱫᱷᱮ ᱡᱮᱦᱮᱛᱩ ᱦᱤᱡᱩᱜᱼᱟᱭ, ᱛᱟᱦᱚᱞᱮ ᱪᱟᱞᱟᱣ ᱦᱚᱪᱚᱱᱤᱡᱼᱟ᱾ ᱛᱟᱨᱯᱚᱨᱮ ᱱᱚᱜᱼᱚᱭ ᱛᱮᱦᱮᱧ ᱱᱚᱜᱼᱚᱭ ᱠᱳᱨᱴ ᱨᱮ ᱠᱚᱨᱟᱣ ᱠᱮᱫᱟ 30 ᱛᱟᱹᱨᱤᱠᱷ, 30 ᱛᱟᱹᱨᱤᱠᱷ ᱠᱷᱚᱱ ᱠᱚ ᱮᱢ ᱠᱮᱫᱟ 2 ᱛᱟᱹᱨᱤᱠᱷ, 2 ᱛᱟᱹᱨᱤᱠᱷ ᱠᱷᱚᱱ ᱠᱚ ᱮᱢ ᱠᱮᱫᱟ 7 ᱛᱟᱹᱨᱤᱠᱷ, 7 ᱛᱟᱹᱨᱤᱠᱷ ᱡᱟᱦᱟᱸ ᱫᱚ ᱠᱳᱨᱴ ᱯᱚᱨᱡᱚᱱᱛᱚ ᱜᱮ ᱵᱟᱠᱚ ᱥᱮᱴᱮᱨ ᱞᱮᱫᱮᱭᱟ᱾ ᱢᱮᱱᱠᱷᱟᱱ ᱚᱱᱟ ᱧᱤᱫᱟᱹ ᱥᱮ ᱪᱮᱫ ᱟᱸᱡᱚᱢ ᱠᱮᱫᱟᱞᱤᱧ ᱡᱮ ᱟᱨᱚ ᱨᱟᱡᱽᱟᱹᱨᱤ ᱪᱚᱠᱨᱟᱱᱛᱚ ᱛᱮ ᱡᱟᱦᱟᱸ ᱫᱚ ᱯᱩᱞᱤᱥ ᱱᱤᱡᱮ ᱪᱟᱞᱟᱣ ᱠᱟᱛᱮ ᱠᱮᱥ ᱠᱚ ᱮᱢ ᱦᱚᱴᱚ ᱠᱟᱜᱼᱟ᱾ ᱚᱱᱟ ᱠᱷᱟᱹᱛᱤᱨ ᱜᱮ ᱱᱚᱜᱼᱚᱭ 7 ᱛᱟᱹᱨᱤᱠᱷ ᱠᱳᱨᱴ ᱯᱚᱨᱡᱚᱱᱛᱚ ᱜᱮ ᱵᱟᱠᱚ ᱤᱫᱤ ᱞᱮᱫᱮᱭᱟ᱾ ᱢᱮᱱᱠᱷᱟᱱ ᱟᱨᱚ ᱡᱮ ᱠᱚ ᱮᱢ ᱟᱠᱟᱫᱟ 16 ᱛᱟᱹᱨᱤᱠᱷ, 16 ᱛᱟᱹᱨᱤᱠᱷ ᱡᱮ ᱠᱳᱨᱴ ᱨᱮᱠᱚ ᱫᱮᱡᱮᱭᱟ, ᱛᱟᱨ ᱠᱳᱱᱳ ᱟᱥᱥᱟᱥ ᱡᱮ ᱵᱤᱥᱥᱟᱥ ᱚᱱᱠᱟ ᱦᱚᱸᱛᱚ ᱢᱟᱱᱮ ᱵᱷᱚᱨᱥᱟ ᱜᱮ ᱵᱟᱝ ᱧᱟᱢᱚᱜ ᱠᱟᱱᱟ, ᱟᱨ ᱜᱮᱨᱮᱱᱴᱤ ᱜᱮ ᱵᱟᱹᱱᱩᱜᱼᱟ ᱡᱮ 16 ᱛᱟᱹᱨᱤᱠᱷ ᱠᱚ ᱤᱫᱤᱭᱟ ᱢᱮᱱᱛᱮ᱾ ᱚᱱᱟ ᱠᱷᱟᱹᱛᱤᱨ ᱟᱞᱮ ᱫᱚ ᱩᱱᱠᱩ ᱪᱮᱛᱟᱱ ᱨᱮ ᱵᱟᱝ ᱤᱭᱟᱹ ᱠᱟᱛᱮ, ᱵᱷᱚᱨᱥᱟ ᱵᱟᱝ ᱤᱭᱟᱹ ᱠᱟᱛᱮ ᱟᱞᱮ ᱱᱤᱡᱮ ᱞᱮ ᱯᱚᱛᱷ ᱚᱵᱚᱨᱳᱫᱷ ᱞᱮ ᱟᱬᱜᱚᱱᱟ᱾ ᱱᱚᱜᱼᱚ ᱱᱚᱝᱠᱟ ᱢᱤᱫᱴᱟᱝ ᱥᱤᱫᱽᱫᱷᱟᱱᱛᱚ ᱞᱮ ᱦᱟᱛᱟᱣ ᱟᱠᱟᱫᱟ ᱡᱮ 11 ᱛᱟᱹᱨᱤᱠᱷ ᱟᱞᱮ ᱯᱚᱛᱷ ᱚᱵᱚᱨᱳᱫᱷ ᱞᱮ ᱟᱬᱜᱚᱱ ᱠᱟᱱᱟ᱾ ᱢᱮᱱᱠᱷᱟᱱ ᱡᱟᱦᱟᱸ ᱜᱮ ᱥᱳᱥᱟᱞ ᱢᱤᱰᱤᱭᱟ ᱨᱮ ᱢᱮᱱᱟᱜ, ᱧᱮᱞᱮᱫ ᱛᱟᱵᱚᱱᱟ ᱱᱚᱣᱟ ᱜᱷᱚᱴᱚᱱᱟ, ᱛᱚ ᱡᱷᱚᱛᱚ ᱜᱮ ᱞᱟᱹᱭᱟᱯᱮ ᱠᱟᱹᱱᱟᱹᱧ ᱡᱮ ᱟᱞᱮ ᱜᱚᱲᱚ ᱥᱚᱯᱚᱦᱚᱫ ᱮᱢᱟ ᱞᱮᱯᱮ᱾ ᱢᱮᱱᱠᱷᱟᱱ ᱱᱚᱝᱠᱟ ᱠᱷᱩᱵ ᱜᱮ ᱠᱚᱥᱴᱚ ᱨᱮ ᱢᱮᱱᱟᱜ ᱠᱟᱜ ᱞᱮ, ᱧᱮᱞ ᱧᱟᱢ ᱞᱮ ᱯᱮ ᱱᱩᱱᱟᱹᱜ ᱜᱟᱱ ᱜᱤᱫᱽᱨᱟᱹ ᱯᱤᱫᱽᱨᱟᱹ ᱫᱚ ᱥᱚᱝᱥᱟᱨ ᱪᱟᱹᱞᱩ ᱚᱥᱚᱢᱵᱷᱚᱵᱚᱜ ᱠᱟᱱ ᱛᱟᱹᱞᱤᱧᱟ᱾ ᱢᱮᱱᱠᱷᱟᱱ ᱟᱹᱞᱤᱧ ᱦᱚᱲ ᱡᱩᱫᱤ ᱦᱟᱸᱰᱮ ᱜᱮ ᱛᱟᱦᱮᱸᱭᱮᱱᱟ, ᱛᱚᱵᱮ ᱟᱹᱞᱤᱧ ᱪᱤᱠᱟᱹᱛᱮ ᱥᱚᱝᱥᱟᱨ ᱞᱤᱧ ᱪᱟᱹᱞᱩᱭᱟ? ᱚᱱᱟ ᱠᱷᱟᱹᱛᱤᱨ ᱡᱷᱚᱛᱚ ᱜᱮᱞᱮ ᱞᱟᱹᱭ ᱟᱯᱮ ᱠᱟᱱᱟ, ᱢᱟᱹᱡᱷᱤ ᱦᱚᱯᱚᱱ ᱡᱟᱦᱟᱸ ᱜᱮᱯᱮ ᱧᱮᱞᱮᱜᱼᱟ, ᱛᱚᱵᱮ 11 ᱛᱟᱹᱨᱤᱠᱷ ᱫᱚ ᱜᱚᱲᱚ ᱥᱚᱯᱚᱦᱚᱫ ᱮᱢᱟ ᱞᱮᱯᱮ᱾ ᱛᱮᱢᱟᱛᱷᱟᱹᱱᱤ ᱵᱟᱡᱟᱨ ᱨᱮᱱᱟᱜ ᱯᱚᱛᱷ ᱚᱵᱚᱨᱳᱫᱷ ᱞᱮ ᱟᱬᱜᱚᱱ ᱠᱟᱱᱟ, ᱡᱷᱚᱛᱚ ᱜᱮ ᱦᱤᱡᱩᱜ ᱛᱟᱵᱚᱱ ᱯᱮ᱾ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱚᱯᱤᱱᱤᱭᱚᱱ ᱥᱮ ᱟᱯᱮ ᱠᱚᱣᱟᱜ ᱪᱮᱫ ᱵᱤᱪᱟᱹᱨ ᱫᱷᱟᱨᱟ, ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱱᱚᱣᱟ ᱥᱟᱶᱛᱮ ᱯᱟᱨᱜᱟᱱᱟ ᱵᱟᱵᱟ ᱛᱟᱠᱚ ᱥᱟᱞᱟᱜ ᱱᱚᱣᱟ ᱠᱚ ᱤᱫᱤ ᱠᱟᱛᱮ ᱵᱚᱱ ᱠᱟᱛᱷᱟᱜᱼᱟ, ᱚᱱᱟ ᱥᱟᱶᱛᱮᱧ ᱵᱟᱲᱟᱭ ᱦᱚᱪᱚ ᱵᱚᱱᱟ ᱡᱮ ᱱᱤᱛ ᱫᱷᱟᱹᱵᱤᱡ ᱱᱚᱣᱟ ᱠᱚ ᱤᱫᱤ ᱠᱟᱛᱮ ᱚᱱᱠᱟᱱᱟᱜ ᱠᱟᱹᱢᱤ ᱦᱚᱨᱟ ᱪᱮᱫᱟᱜ ᱵᱟᱝ ᱧᱮᱞᱚᱜ ᱠᱟᱱᱟ᱾ ᱯᱟᱨᱜᱟᱱᱟ ᱵᱟᱵᱟ ᱡᱮᱦᱮᱞ ᱨᱮᱠᱚ ᱥᱟᱢᱵᱟᱣ ᱟᱠᱟᱫᱮᱭᱟ, ᱮᱱᱠᱷᱟᱱ ᱱᱚᱣᱟ ᱠᱚ ᱤᱫᱤ ᱠᱟᱛᱮ ᱟᱠᱚ ᱚᱲᱟᱜ ᱦᱚᱲ ᱠᱚ ᱨᱟᱜ ᱮᱫᱟ, ᱩᱱᱠᱩ ᱛᱤᱱᱟᱹᱜ ᱩᱰᱟᱹᱝ ᱜᱚᱲᱚ ᱜᱚᱯᱚᱲᱚ ᱠᱚ ᱧᱟᱢ ᱮᱫᱟ ᱥᱮ ᱵᱟᱝᱟ, ᱚᱱᱟ ᱠᱚ ᱤᱫᱤ ᱠᱟᱛᱮ ᱵᱚᱱ ᱠᱟᱛᱷᱟᱜᱼᱟ ᱵᱤᱥᱛᱟᱨᱤᱛᱚ ᱵᱷᱟᱵᱛᱮ᱾ ᱟᱨ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱩᱭᱦᱟᱹᱨ ᱫᱷᱟᱨᱟ, ᱵᱤᱪᱟᱹᱨ ᱫᱷᱟᱨᱟ, ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾